ᱡᱚᱦᱟᱨ ᱜᱮ ᱥᱟᱱᱟᱢ ᱠᱚ ᱜᱚᱜᱚ ᱵᱟᱵᱟ ᱵᱚᱭᱦᱟ ᱢᱤᱥᱨᱟ ᱮᱨᱟ ᱫᱩᱞᱟᱹᱲ ᱯᱮ ᱡᱚᱦᱟᱨ᱾ ᱛᱮᱦᱮᱧ ᱟᱵᱚ ᱠᱚ ᱛᱟᱞᱟᱨᱮ ᱟᱹᱰᱤ ᱱᱟᱯᱟᱭ ᱠᱟᱛᱷᱟᱧ ᱟᱹᱜᱩ ᱠᱟᱫᱟ᱾ ᱟᱯᱮ ᱛᱷᱟᱢᱵᱱᱮᱞ ᱯᱮ ᱧᱮᱞ ᱠᱟᱜ ᱜᱮ ᱵᱚᱞᱮ, ᱚᱱᱟᱧ ᱚᱞ ᱠᱟᱜ ᱵᱚᱞᱮ ᱟᱵᱚ ᱥᱚᱨᱠᱟᱨ ᱴᱷᱮᱡ ᱠᱷᱚᱡ ᱠᱚᱠᱚᱭ ᱵᱚᱱ ᱵᱟᱲᱟᱭᱟ᱾ ᱟᱨ ᱥᱟᱹᱨᱤᱜᱮ ᱵᱚᱭᱦᱟ, ᱟᱵᱚ ᱥᱚᱨᱠᱟᱨ ᱴᱷᱮᱡ ᱠᱷᱚᱡ ᱠᱚᱠᱚᱭ ᱵᱚᱱ ᱵᱟᱲᱟᱭᱟ᱾ ᱪᱮᱫ ᱛᱤᱱ ᱡᱚᱠᱷᱚᱡ ᱠᱚᱭ ᱦᱳᱱᱟ ᱪᱟᱦᱤᱭᱮ, ᱛᱤᱱ ᱡᱚᱠᱷᱚᱡ ᱠᱚᱭ ᱛᱮ ᱧᱟᱢᱚᱜᱼᱟ, ᱛᱤᱱ ᱡᱚᱠᱷᱚᱡ ᱵᱟᱝ ᱠᱚᱭ ᱛᱮ ᱧᱟᱢᱚᱜᱼᱟ, ᱱᱤᱭᱟᱹ ᱵᱚᱱ ᱵᱟᱲᱟᱭᱟ᱾ ᱫᱮᱞᱟ ᱵᱚᱱ ᱵᱩᱡᱷᱟᱹᱣᱟ ᱪᱮᱫ ᱛᱤᱱ ᱡᱚᱠᱷᱚᱡ ᱠᱚᱭ ᱦᱳᱱᱟ ᱪᱟᱦᱤᱭᱮ, ᱛᱤᱱ ᱡᱚᱠᱷᱚᱡ ᱵᱟᱝ ᱠᱚᱭ ᱦᱳᱱᱟ ᱪᱟᱦᱤᱭᱮ᱾ ᱫᱮᱞᱟ ᱵᱚᱱ ᱮᱦᱚᱵ ᱫᱟ᱾ ᱛᱚᱧ ᱜᱟᱞᱢᱟᱨᱟᱣ ᱫᱟ ᱟᱞᱮ ᱟᱛᱳ ᱥᱮ ᱟᱯᱮ ᱟᱛᱳ ᱥᱮ ᱟᱨ ᱠᱚ ᱟᱛᱳ ᱨᱮ, ᱤᱱᱠᱟ ᱦᱟᱨᱮᱠ ᱡᱟᱭᱜᱟ ᱨᱮ ᱦᱩᱭᱩᱜ ᱠᱟᱱᱟ, ᱴᱷᱤᱠ ᱜᱮᱭᱟ᱾ ᱛᱚᱧ ᱜᱟᱞᱢᱟᱨᱟᱣ ᱫᱟ ᱟᱞᱮ ᱟᱛᱳ ᱠᱷᱚᱡ ᱤᱧ ᱮᱦᱚᱵ ᱫᱟ᱾ ᱟᱞᱮ ᱟᱛᱳ ᱨᱮ ᱢᱤᱫᱴᱮᱱ ᱠᱚᱲᱟᱭ ᱢᱮᱛᱟᱫᱤᱧᱟ, ᱫᱮᱞᱟᱭᱟ, ᱱᱚᱰᱮ ᱵᱤᱫᱷᱟᱭᱚᱠ ᱦᱤᱡᱩᱜ ᱞᱟᱹᱜᱤᱫ, ᱩᱱᱤ ᱪᱟᱨᱪᱟᱭ ᱞᱟᱹᱜᱤᱫ ᱥᱮ ᱪᱮᱫᱟᱜ ᱠᱟᱛᱷᱟ ᱵᱚ ᱟᱸᱡᱚᱢ ᱪᱟᱞᱟᱜᱼᱟ᱾ ᱦᱮᱸ, ᱢᱮᱛᱟᱫᱤᱧ, ᱦᱮᱸ, ᱞᱟᱦᱟ ᱩᱛᱟᱹᱨᱚᱜ ᱢᱮ᱾ ᱟᱫᱚᱧ ᱪᱟᱞᱟᱣ ᱮᱱᱟ, ᱤᱧ ᱩᱱᱤ ᱛᱟᱭᱱᱚᱢ ᱛᱟᱭᱱᱚᱢ ᱛᱮᱜᱮ᱾ ᱟᱫᱚ ᱚᱸᱰᱮ ᱪᱟᱨᱪᱟ ᱠᱟᱱ ᱛᱟᱦᱮᱸᱜᱼᱟᱭ, ᱩᱱᱤ ᱪᱟᱨᱪᱟ ᱠᱟᱱ ᱛᱟᱦᱮᱸᱜᱼᱟ, ᱵᱟᱦᱟᱥ ᱠᱟᱱ ᱜᱮᱭᱟ᱾ ᱟᱫᱚᱧ ᱪᱟᱞᱟᱣ ᱠᱟᱛᱮ ᱤᱧ ᱫᱩᱲᱩᱵ ᱮᱱᱟ, ᱠᱩᱨᱥᱤ ᱛᱟᱦᱮᱸ ᱠᱟᱱᱟ ᱠᱷᱟᱹᱞᱤ, ᱤᱧ ᱫᱩᱲᱩᱵ ᱮᱱᱟ ᱢᱤᱫ ᱟᱲᱮ ᱨᱮ᱾ ᱛᱚᱧ ᱫᱩᱲᱩᱵ ᱮᱱ ᱠᱷᱟᱡ, ᱛᱚ ᱩᱱᱤ ᱪᱟᱨᱪᱟ ᱠᱮᱫᱟᱭ ᱟᱹᱰᱤ ᱜᱷᱟᱹᱲᱤᱡ, 1 ᱜᱷᱚᱱᱴᱟ ᱜᱟᱱ ᱪᱟᱨᱪᱟ ᱠᱮᱫᱟ᱾ ᱛᱚᱵᱮ ᱢᱮᱱᱫᱟ, ᱪᱟᱨᱪᱟ ᱠᱮᱫ ᱠᱷᱟᱡ, ᱚᱱᱟ ᱪᱮᱫ ᱪᱟᱨᱪᱟ ᱠᱮᱫᱟ, ᱤᱧ ᱥᱠᱩᱞᱤᱧ ᱵᱮᱱᱟᱣ ᱠᱮᱫ, ᱠᱚᱞᱮᱡᱽ ᱤᱧ ᱵᱮᱱᱟᱣ ᱠᱮᱫ, ᱢᱮᱰᱤᱠᱮᱞ ᱤᱧ ᱵᱮᱱᱟᱣ ᱠᱮᱫ, ᱥᱮ ᱟᱭᱢᱟ ᱞᱮᱠᱟᱱᱟᱜ ᱥᱚᱝᱥᱛᱷᱟᱧ ᱢᱮᱱ ᱠᱮᱫᱟ, ᱱᱤᱭᱟᱹ ᱠᱚᱧ ᱵᱮᱱᱟᱣ ᱠᱮᱫᱟ᱾ ᱯᱩᱨᱟᱹ ᱟᱭᱟᱜ ᱵᱷᱟᱲᱟᱥ ᱛᱟᱦᱮᱸ ᱠᱟᱱ, ᱡᱚᱛᱚᱭ ᱪᱟᱨᱪᱟ ᱠᱟᱛᱮ ᱞᱟᱹᱭᱟᱫ ᱠᱚᱣᱟ ᱡᱚᱱᱛᱟ᱾ ᱴᱷᱤᱠ ᱜᱮᱭᱟ᱾ ᱛᱚ ᱚᱱᱟ ᱪᱟᱨᱪᱟ ᱢᱚᱠᱚᱧ ᱵᱟᱫ ᱠᱟᱛᱮ, ᱛᱚ ᱢᱤᱫᱴᱮᱱ ᱫᱚᱠᱚᱭ ᱵᱮᱨᱮᱫ ᱮᱱᱟ, ᱟᱫᱚᱭ ᱢᱮᱱᱫᱟ ᱵᱚᱞᱮ, ᱟᱞᱮ ᱟᱛᱳ ᱨᱮ ᱢᱤᱫᱴᱮᱱ ᱢᱚᱱᱫᱤᱨ ᱵᱟᱹᱱᱩᱜᱼᱟ, ᱢᱚᱱᱫᱤᱨ ᱵᱮᱱᱟᱣ ᱠᱟᱛᱟᱞᱮ ᱢᱮ᱾ ᱟᱫᱚ ᱩᱱᱤ ᱵᱤᱫᱷᱟᱭᱚᱠ ᱢᱮᱱ ᱠᱮᱫᱟ, ᱦᱮᱸ, ᱟᱪᱪᱷᱟᱧ ᱵᱮᱱᱟᱣ ᱠᱟᱛᱟ ᱯᱮᱭᱟ, ᱱᱤᱭᱟᱹ ᱫᱷᱟᱣ ᱤᱧ ᱡᱤᱛᱟᱹᱣ ᱞᱮᱱ ᱠᱷᱟᱡ᱾ ᱚᱱᱟ ᱦᱚᱲ ᱟᱛᱳ ᱛᱟᱦᱮᱸ ᱠᱟᱱᱟ᱾ ᱦᱚᱲ ᱟᱛᱳ ᱨᱮ ᱟᱭᱢᱟ ᱞᱮᱠᱟᱱ ᱦᱚᱲ ᱢᱮᱱᱟᱜ ᱠᱚᱣᱟ, ᱟᱭᱢᱟ ᱞᱮᱠᱟᱱ ᱵᱩᱫᱽᱫᱷᱤᱡᱤᱵᱤ ᱦᱮᱱᱟᱜ ᱠᱚᱣᱟ, ᱟᱭᱢᱟ ᱞᱮᱠᱟᱱ ᱢᱚᱱᱛᱨᱤ, ᱥᱚᱨᱤ, ᱱᱮᱛᱟ ᱞᱮᱠᱟᱱ ᱦᱚᱲ ᱦᱮᱱᱟᱜ ᱠᱚᱣᱟ, ᱟᱭᱢᱟ ᱞᱮᱠᱟᱱ ᱥᱟᱢᱟᱡᱤᱠ ᱠᱟᱨᱭᱚᱠᱚᱨᱛᱟ ᱦᱚᱲ ᱦᱮᱱᱟᱜ ᱠᱚᱣᱟ, ᱞᱮᱠᱤᱱ ᱵᱤᱠᱟᱥ ᱵᱟᱨᱮᱛᱮ ᱩᱱᱠᱩ ᱦᱚᱲ ᱫᱚ ᱢᱤᱫᱴᱮᱱ ᱦᱚᱸ ᱵᱟᱠᱚ ᱠᱚᱭ ᱞᱮᱫᱟ᱾ ᱩᱱᱤ ᱫᱤᱠᱩ ᱟᱭᱟᱜ ᱢᱚᱱᱫᱤᱨ ᱠᱷᱟᱱ ᱛᱮ ᱮᱴᱟᱜ ᱟᱛᱳ ᱦᱮᱡ ᱠᱟᱛᱮ ᱟᱯᱮ ᱟᱛᱳ ᱨᱮ ᱠᱚᱭᱚᱜ ᱠᱚᱭ ᱡᱚᱝᱟᱜ ᱠᱟᱱᱟ, ᱢᱚᱱᱫᱤᱨ ᱵᱮᱱᱟᱣ ᱞᱟᱹᱜᱤᱫ ᱥᱚᱨᱠᱟᱨ ᱴᱷᱮᱱ ᱫᱚᱦᱚᱭᱮᱫᱟ, ᱩᱱᱤ ᱵᱤᱫᱷᱟᱭᱚᱠ ᱴᱷᱮᱱ ᱠᱟᱛᱷᱟᱭ ᱫᱚᱦᱚᱭᱮᱫᱟ, ᱞᱮᱠᱤᱱ ᱟᱵᱚ ᱟᱛᱳ ᱨᱮᱱ ᱥᱮ ᱟᱯᱮ ᱟᱛᱳ ᱨᱮᱱ ᱥᱮ ᱟᱨ ᱠᱚ ᱟᱛᱳ ᱨᱮᱱ ᱵᱚᱞᱮ ᱢᱟᱹᱡᱷᱤ ᱛᱷᱟᱱ ᱞᱟᱹᱜᱤᱫ ᱵᱚᱞᱮ ᱥᱚᱨᱠᱟᱨ ᱴᱷᱮᱱ ᱠᱷᱚᱱ ᱵᱟᱭ ᱠᱚᱭ ᱡᱚᱝᱟᱜ ᱠᱟᱱᱟ, ᱵᱚᱞᱮ ᱟᱞᱮᱭᱟᱜ ᱢᱟᱹᱡᱷᱤ ᱛᱷᱟᱱ ᱵᱮᱱᱟᱣ ᱠᱟᱛᱟᱞᱮ ᱢᱮ᱾ ᱞᱮᱠᱤᱱ ᱩᱱᱤ ᱫᱤᱠᱩ ᱫᱚᱭ ᱢᱮᱱ ᱠᱮᱫᱟ ᱵᱚᱞᱮ ᱢᱚᱱᱫᱤᱨ ᱵᱮᱱᱟᱣ ᱠᱟᱛᱟᱞᱮ ᱢᱮ, ᱟᱨ ᱩᱱᱤᱧ ᱢᱮᱛᱟᱣ ᱫᱮᱭᱟ, ᱦᱮᱸ, ᱤᱧ ᱵᱮᱱᱟᱣ ᱠᱟᱛᱟ ᱯᱮᱭᱟ᱾ ᱞᱮᱠᱤᱱ ᱟᱵᱚ ᱟᱛᱳ ᱨᱮ ᱚᱱᱠᱟᱱ ᱤᱭᱟᱹ ᱦᱮᱱᱟᱜ ᱠᱚ, ᱩᱱᱠᱩ ᱵᱟᱠᱚ ᱨᱚᱲ ᱫᱟᱲᱮᱭᱟᱫᱟ᱾ ᱚᱸᱰᱮ ᱜᱮ ᱤᱧ ᱦᱚᱧ ᱛᱟᱦᱮᱸ ᱠᱟᱱᱟ, ᱞᱮᱠᱤᱱ ᱤᱧ ᱫᱚ ᱪᱮᱫ ᱤᱧ ᱨᱚᱲᱟ? ᱜᱤᱫᱽᱨᱟᱹ ᱜᱤᱧ ᱛᱟᱦᱮᱸ ᱠᱟᱱᱟ, ᱟᱨ ᱩᱱᱟᱹᱜ ᱥᱟᱹᱡᱽ ᱵᱩᱡᱽ ᱵᱟᱝ ᱛᱟᱦᱮᱸ ᱠᱟᱱ ᱛᱤᱧᱟᱹ᱾ ᱞᱮᱠᱤᱱ ᱦᱮᱸ, ᱱᱤᱭᱟᱹ ᱛᱟᱦᱮᱸ ᱠᱟᱱ ᱛᱤᱧᱟᱹ ᱵᱚᱞᱮ ᱟᱵᱚᱣᱟᱜ ᱢᱟᱹᱡᱷᱤ ᱛᱷᱟᱱ ᱵᱟᱵᱚᱱ ᱧᱮᱞ ᱡᱚᱛᱚᱱ ᱫᱟ, ᱯᱟᱥᱮᱡ ᱥᱚᱨᱠᱟᱨ ᱜᱮ ᱧᱮᱞ ᱡᱚᱛᱚᱱᱟ᱾ ᱪᱮᱫᱟᱜ ᱟᱵᱚᱣᱟᱜ ᱵᱷᱳᱴ ᱞᱟᱜᱟᱛ ᱦᱮᱱᱟᱜᱼᱟ, ᱵᱷᱳᱴ ᱨᱮᱜᱮ, ᱵᱷᱳᱴ ᱞᱟᱹᱜᱤᱫ ᱩᱱᱤ ᱟᱢ ᱞᱟᱹᱜᱤᱫ ᱟᱢ ᱴᱷᱮᱱ ᱦᱮᱡ ᱟᱠᱟᱱᱟ ᱥᱮ ᱟᱢ ᱞᱟᱹᱜᱤᱫ ᱪᱟᱨᱪᱟᱭᱮᱫᱟ, ᱟᱢ ᱞᱟᱹᱜᱤᱫ ᱮ, ᱟᱢ ᱵᱷᱳᱴ ᱤᱢᱟᱹᱧ ᱢᱮ, ᱵᱷᱳᱴ ᱞᱟᱹᱜᱤᱫ ᱦᱮᱡ ᱟᱠᱟᱱᱟ᱾ ᱟᱨ ᱵᱷᱳᱴ ᱨᱮᱱᱟᱜ ᱥᱚᱠᱛᱤ ᱩᱱᱟᱹᱜ ᱥᱚᱠᱛᱤᱭᱟ, ᱩᱱᱟᱹᱜ ᱫᱟᱲᱮᱭᱟ, ᱵᱷᱳᱴ ᱠᱟᱱ ᱜᱮᱭᱟ ᱡᱚᱛᱚᱣᱟᱜ᱾ ᱟᱨ ᱞᱮᱠᱤᱱ ᱚᱱᱟ ᱟᱛᱳ ᱨᱮ ᱢᱤᱫᱴᱮᱱ ᱦᱚᱸ ᱵᱟᱠᱚ ᱠᱚᱭ ᱞᱮᱫᱟ ᱢᱟᱹᱡᱷᱤ ᱛᱷᱟᱱ ᱞᱟᱹᱜᱤᱫ ᱛᱮ, ᱵᱮᱠᱟᱥ ᱵᱟᱨᱮ ᱛᱮ ᱪᱮᱫ ᱦᱚᱸ ᱵᱟᱠᱚ ᱠᱚᱭ ᱞᱮᱫᱟ᱾ ᱠᱷᱟᱹᱞᱤ ᱫᱩᱲᱩᱵ ᱱᱟᱠᱚ, ᱠᱟᱪᱨᱤ ᱟᱨ ᱢᱤᱴᱷᱟᱹᱭ ᱡᱤᱞᱟᱹᱯᱤ ᱡᱚᱢ ᱨᱮᱠᱚ ᱛᱟᱦᱮᱸᱭᱮᱱᱟ, ᱞᱮᱠᱤᱱ ᱪᱮᱫ ᱵᱟᱠᱚ ᱠᱚᱭ ᱞᱮᱫᱟ ᱵᱮᱠᱟᱥ ᱵᱟᱨᱮ ᱛᱮ᱾ ᱪᱮᱫ ᱟᱵᱚ ᱦᱚᱲ ᱫᱚ ᱟᱵᱚ ᱥᱚᱢᱟᱡᱽ ᱨᱮᱫᱚ ᱥᱮ ᱟᱵᱚ ᱱᱤᱭᱟᱹ ᱟᱵᱚ ᱯᱚᱧᱪᱟᱭᱮᱛ ᱨᱮ ᱥᱮ ᱟᱵᱚ ᱯᱨᱚᱠᱷᱚᱸᱰ ᱨᱮᱫᱚ ᱪᱮᱫ ᱤᱧ ᱠᱟᱛᱷᱟᱭᱟ? ᱠᱟᱛᱷᱟᱭᱤᱧ ᱡᱚᱛᱚ ᱠᱷᱚᱱ ᱞᱟᱹᱴᱩ ᱡᱚ ᱟᱵᱚᱨᱮᱱ ᱦᱮᱢᱚᱱᱛ ᱥᱚᱨᱠᱟᱨ ᱢᱟᱨᱟᱝ ᱜᱚᱢᱠᱮ ᱡᱚ ᱢᱮᱱᱟᱭ, ᱥᱮ ᱦᱮᱢᱚᱱᱛ ᱥᱚᱨᱠᱟᱨ ᱡᱤ ᱢᱮᱱᱟᱭ ᱡᱷᱟᱲᱠᱷᱚᱸᱰ ᱨᱮᱱ ᱡᱚ ᱢᱩᱠᱷᱭᱟᱹ ᱢᱚᱱᱛᱨᱤ, ᱩᱱᱤ ᱠᱚᱠᱚᱭ ᱵᱟᱭ ᱵᱟᱰᱟᱭ᱾ ᱟᱨ ᱟᱵᱚ ᱠᱚᱫᱚ ᱚᱠᱚᱭ ᱠᱟᱱᱟ ᱵᱚᱱ? ᱪᱤᱞᱤ ᱜᱮ ᱵᱟᱝ᱾ ᱧᱮᱞ ᱯᱮ, ᱟᱯᱮ ᱯᱮ ᱧᱮᱞ ᱠᱟᱜ ᱜᱮᱭᱟ ᱵᱷᱤᱰᱤᱭᱳ, ᱱᱩᱭ ᱜᱤᱨᱤ ᱢᱚᱱᱛᱨᱤ ᱴᱷᱮᱱ ᱪᱟᱞᱟᱣ ᱞᱮᱱ ᱜᱮ, ᱡᱚ ᱜᱤᱨᱤ ᱢᱚᱱᱛᱨᱤ ᱚᱢᱤᱛ ᱥᱟᱦ ᱢᱮᱱᱟᱭ, ᱩᱱᱤ ᱴᱷᱮᱱ ᱧᱟᱯᱟᱢᱮ ᱪᱟᱞᱟᱣ ᱮᱱᱟ, ᱜᱟᱞᱢᱟᱨᱟᱣ ᱮ ᱪᱟᱞᱟᱣ ᱮᱱᱟ᱾ ᱟᱭᱢᱟ ᱦᱚᱲ ᱴᱷᱮᱱ ᱩᱢᱤᱫ ᱛᱟᱦᱮᱸ ᱠᱟᱱᱟ ᱡᱮ ᱵᱚᱞᱮ ᱟᱞᱮ ᱥᱟᱨᱱᱟ ᱫᱷᱚᱨᱚᱢ ᱠᱳᱰ ᱨᱮ ᱵᱚᱞᱮ ᱜᱤᱨᱤ ᱢᱚᱱᱛᱨᱤ ᱴᱷᱮᱱ ᱧᱟᱯᱟᱢᱚᱜ ᱮ ᱪᱟᱞᱟᱣ ᱮᱱᱟ᱾ ᱚᱸᱰᱮ ᱵᱚᱞᱮ ᱟᱹᱰᱤ ᱟᱥ ᱛᱟᱦᱮᱸ ᱠᱟᱱ ᱛᱟᱵᱚᱱᱟ ᱵᱚᱞᱮ ᱠᱚᱭ ᱧᱚᱜᱟᱜ, ᱠᱚᱭ ᱟᱵᱚᱱᱟᱭ ᱥᱟᱨᱱᱟ ᱫᱷᱚᱨᱚᱢ ᱠᱳᱰ᱾ ᱞᱮᱠᱤᱱ ᱦᱮᱢᱚᱱᱛ ᱥᱚᱨᱠᱟᱨ ᱡᱤ ᱵᱟᱭ ᱨᱚᱲ, ᱵᱟᱭ ᱠᱚᱭ ᱫᱟᱲᱮ ᱞᱮᱫᱟ᱾ ᱠᱷᱟᱹᱞᱤ ᱚᱸᱰᱮᱭ ᱠᱚᱭ ᱠᱮᱫᱟ ᱪᱮᱫ ᱵᱚᱞᱮ ᱡᱟᱛᱤᱜᱚᱛ ᱡᱚᱱᱜᱚᱱᱱᱟ ᱦᱳ᱾ ᱩᱱᱟᱹᱜ ᱡᱤᱞᱤᱧ ᱠᱷᱚᱱ ᱡᱷᱟᱲᱠᱷᱚᱸᱰ ᱠᱷᱚᱱ ᱫᱤᱞᱞᱤ ᱪᱟᱞᱟᱣ ᱮᱱᱟ ᱜᱤᱨᱤ ᱢᱚᱱᱛᱨᱤ ᱴᱷᱮᱱ ᱧᱟᱯᱟᱢᱚᱜ᱾ ᱱᱤᱭᱟᱹ ᱢᱮᱱ ᱞᱟᱹᱜᱤᱫ ᱵᱚᱞᱮ ᱱᱤᱭᱟᱹ ᱢᱮᱱ ᱞᱟᱹᱜᱤᱫ ᱵᱚᱞᱮ ᱡᱟᱛᱤᱜᱚᱛ ᱡᱚᱱᱜᱚᱱᱱᱟ ᱦᱳ᱾ ᱟᱯᱮ ᱧᱮᱞ ᱯᱮ ᱵᱷᱤᱰᱤᱭᱳ, ᱛᱚᱵᱮ ᱟᱵᱚ ᱜᱟᱞᱢᱟᱨᱟᱣ ᱜᱮ᱾ वो उस पर हम लोगों ने अपनी भावना रखी कि जातिगत जनगणना हो। इसके लिए आज हम लोगों ने राज्य की भावना से उनको अवगत कराया। और बड़ी खबर आपको बता दें कि सरना धर्म कोड पर बात नहीं हुई है। तो दिल्ली में गृह मंत्री से मिला सर्वदलीय प्रतिनिधिमंडल और इस बीच सरना धर्म कोड पर बात नहीं हुई है। मुलाकात में सरना धर्म कोड पर कोई चर्चा नहीं हुई। हेमंत के नेतृत्व में बैठक में सरना कोड पर कोई बात नहीं हुई। तो बड़ी खबर आपको बता रहे हैं, झारखंड के आदिवासियों की पुरानी मांग है ये, जनगणना में आदिवासियों के लिए। ᱟᱨ ᱯᱮ ᱯᱷᱳᱴᱳ ᱦᱚᱸᱯᱮ ᱧᱮᱞ ᱠᱮᱫᱟ, ᱜᱨᱤᱦ ᱢᱚᱱᱛᱨᱤ ᱡᱚ ᱦᱮᱢᱚᱱᱛ ᱥᱚᱨᱠᱟᱨ ᱥᱚᱸᱜᱮ ᱛᱮ ᱯᱷᱳᱴᱳ ᱟᱠᱟᱱᱟ, ᱵᱟᱦᱟ ᱥᱟᱵ ᱠᱟᱛᱮ ᱥᱮ ᱯᱟᱱᱛᱮ ᱨᱮ ᱫᱩᱲᱩᱵ ᱟᱠᱟᱱᱟ᱾ ᱞᱮᱠᱤᱱ ᱯᱩᱨᱟᱹ ᱟᱥ ᱛᱟᱦᱮᱸ ᱠᱟᱱ ᱛᱟᱵᱚᱱᱟ ᱟᱵᱚ ᱦᱚᱲ ᱦᱚᱯᱚᱱ ᱨᱮ ᱥᱮ ᱟᱵᱚ ᱦᱚᱲ ᱥᱟᱱᱛᱟᱲ ᱦᱚᱯᱚᱱ ᱨᱮ, ᱡᱮ ᱵᱚᱞᱮ ᱟᱵᱚᱨᱮᱱ ᱥᱚᱨᱠᱟᱨ, ᱦᱮᱢᱚᱱᱛ ᱥᱚᱨᱠᱟᱨ ᱡᱤ ᱢᱮᱱᱟᱭ ᱥᱮ ᱦᱮᱢᱚᱱᱛ ᱥᱚᱨᱠᱟᱨ ᱢᱟᱨᱟᱝ ᱜᱚᱢᱠᱮ ᱢᱮᱱᱟᱭ, ᱡᱮ ᱟᱵᱚ ᱫᱷᱚᱨᱚᱢ ᱠᱳᱰ ᱞᱟᱹᱜᱤᱫ ᱮ ᱠᱚᱭ ᱟᱵᱚᱱᱟ, ᱞᱮᱠᱤᱱ ᱚᱸᱰᱮ ᱵᱟᱭ ᱠᱚᱭ ᱞᱮᱫᱟ᱾ ᱩᱱᱟᱹᱜ ᱞᱟᱹᱴᱩ ᱦᱚᱲᱮ ᱜᱟᱹᱞᱛᱤ ᱫᱟᱲᱮᱭᱟᱜ ᱠᱟᱱᱟ, ᱟᱨ ᱟᱵᱚ ᱠᱚᱫᱚ ᱵᱚᱱ ᱪᱤᱞᱤ ᱠᱟᱱᱟ? ᱟᱛᱳ ᱴᱚᱞᱟ ᱨᱮᱱ ᱱᱮᱛᱟ ᱠᱚᱫᱚ ᱵᱚᱱ ᱪᱤᱞᱤ ᱠᱟᱱᱟ? ᱪᱤᱞᱤ ᱦᱚᱸ ᱵᱟᱝ᱾ ᱞᱮᱠᱤᱱ ᱵᱚᱭᱦᱟ, ᱧᱟᱢᱚᱜ ᱵᱟᱝ ᱧᱟᱢᱚᱜ, ᱴᱷᱤᱠ ᱜᱮᱭᱟ, ᱟᱞᱟᱜᱽ ᱠᱟᱛᱷᱟ, ᱞᱮᱠᱤᱱ ᱠᱟᱛᱷᱟ ᱫᱚᱦᱚ ᱦᱳᱱᱟ ᱪᱟᱦᱤᱭᱮ᱾ ᱪᱮᱫᱟᱜ ᱟᱢᱟᱜ ᱵᱷᱳᱴ ᱨᱮᱱᱟᱜ ᱛᱟᱠᱚᱛ ᱠᱟᱱ ᱛᱟᱢᱟ, ᱟᱣᱟᱡᱽ ᱩᱴᱷᱟᱱᱟ ᱪᱟᱦᱤᱭᱮ, ᱨᱚᱲ ᱦᱳᱱᱟ ᱪᱟᱦᱤᱭᱮ, ᱛᱚᱵᱮ ᱟᱹᱱᱤᱡ ᱜᱮᱢ ᱧᱟᱢᱟ᱾ ᱵᱟᱠᱚ ᱢᱮᱱᱟ ᱵᱚᱞᱮ ᱜᱤᱫᱽᱨᱟᱹ ᱨᱟᱜ ᱠᱷᱟᱡ ᱮᱢ ᱱᱩᱱᱩᱭᱟ, ᱚᱱᱠᱟ ᱜᱮ ᱨᱟᱜ ᱠᱷᱟᱡ ᱮᱢ ᱱᱩᱱᱩᱭᱟ, ᱟᱨ ᱵᱟᱭ ᱨᱟᱜ ᱠᱷᱟᱡ ᱫᱚ ᱦᱮᱸ ᱱᱩᱭ ᱵᱟᱭ ᱨᱟᱜ ᱮᱫᱟ, ᱵᱟᱝ ᱱᱩᱱᱩ ᱦᱟᱛᱟᱲᱮᱭᱟ᱾ ᱚᱱᱠᱟ ᱜᱮ ᱟᱵᱚ ᱩᱱᱠᱩ ᱥᱚᱨᱠᱟᱨ ᱠᱚ ᱢᱮᱛᱟ ᱵᱚᱱ ᱠᱟᱱᱟ, ᱨᱚᱲᱟᱢ ᱛᱚᱵᱮᱢ ᱧᱟᱢᱟ, ᱟᱨ ᱨᱚᱲ ᱜᱮ ᱵᱟᱢ ᱨᱚᱲᱮᱫ ᱠᱟᱱ ᱛᱚ ᱪᱤᱠᱟᱢ ᱧᱟᱢᱟ? ᱟᱫᱚ ᱩᱱᱤ ᱜᱤᱫᱽᱨᱟᱹᱭ ᱨᱟᱜ ᱮᱫ ᱠᱟᱱ ᱛᱮ ᱱᱩᱱᱩᱣᱟᱭ ᱠᱟᱱᱟ ᱜᱚᱜᱚ ᱫᱚ᱾ ᱱᱤᱭᱟᱹ ᱠᱚ ᱠᱟᱛᱷᱟ ᱵᱩᱡᱷᱟᱹᱣ ᱦᱳᱱᱟ ᱪᱟᱦᱤᱭᱮ, ᱛᱤᱱ ᱡᱚᱠᱷᱚᱡ ᱠᱚᱭ ᱦᱳᱱᱟ ᱪᱟᱦᱤᱭᱮ, ᱛᱤᱱ ᱡᱚᱠᱷᱚᱡ ᱠᱚᱭ, ᱟᱵᱚ ᱵᱚᱱ ᱠᱚᱭᱟ ᱛᱤᱱ ᱡᱚᱠᱷᱚᱡ ᱵᱷᱳᱴ ᱠᱚ ᱠᱚᱭ ᱠᱚ ᱦᱤᱡᱩᱜ ᱠᱟᱱ, ᱥᱮ ᱚᱱᱟ ᱠᱷᱚᱡ ᱞᱟᱦᱟᱨᱮ, ᱩᱱ ᱡᱚᱠᱷᱚᱡ ᱠᱚᱠᱚᱭ ᱨᱮᱱᱟᱜ ᱢᱟᱡᱟ ᱫᱚ ᱢᱮᱱᱟᱜᱼᱟ᱾ ᱟᱨ ᱥᱮ ᱩᱱ ᱡᱚᱠᱷᱚᱡ ᱠᱚ ᱵᱩᱡᱷᱟᱹᱣ ᱛᱟᱢᱟ, ᱵᱟᱭ ᱵᱩᱡᱷᱟᱹᱣ ᱠᱷᱟᱡ ᱫᱚᱥᱟᱨ ᱫᱤᱱ ᱛᱷᱚᱲ ᱮᱢᱟᱭᱟ ᱵᱷᱳᱴ ᱫᱚ᱾ ᱱᱤᱭᱟᱹ ᱠᱚ ᱠᱟᱛᱷᱟ ᱟᱵᱚ ᱛᱟᱞᱟᱨᱮ ᱢᱮᱱᱟᱜᱼᱟ᱾ ᱞᱮᱠᱤᱱ ᱦᱮᱢᱚᱱᱛ ᱥᱚᱨᱠᱟᱨ ᱡᱤ ᱠᱷᱟᱹᱞᱤ ᱯᱷᱳᱴᱳᱭᱮᱱᱟᱭ ᱥᱚᱸᱜᱮ ᱛᱮ, ᱞᱮᱠᱤᱱ ᱪᱮᱫ ᱜᱮ ᱵᱟᱭ ᱨᱚᱲ ᱞᱮᱫᱟ ᱥᱟᱨᱱᱟ ᱫᱷᱚᱨᱚᱢ ᱠᱳᱰ ᱞᱟᱹᱜᱤᱫ ᱛᱮ᱾ ᱱᱤᱭᱟᱹᱧ ᱢᱮᱱᱟ ᱵᱚᱭᱦᱟ, ᱤᱧ ᱞᱟᱹᱭ ᱯᱮ ᱠᱟᱱᱟ ᱢᱤᱫᱴᱮᱱ ᱠᱟᱛᱷᱟ, ᱱᱤᱭᱟᱹ ᱥᱟᱨᱱᱟ ᱫᱷᱚᱨᱚᱢ ᱠᱳᱰ ᱡᱚᱱᱜᱚᱱᱟ ᱨᱮ ᱡᱚᱛᱚ ᱦᱚᱲ ᱵᱷᱟᱜᱽ ᱵᱚᱱ ᱦᱟᱛᱟᱣᱟ᱾ ᱪᱮᱫᱟᱜ ᱟᱵᱚᱣᱟᱜ ᱥᱟᱨᱱᱟ ᱫᱷᱚᱨᱚᱢ ᱠᱳᱰ ᱞᱟᱹᱜᱤᱫ ᱢᱟᱱᱭᱟᱛᱟ ᱡᱟᱫᱟ ᱥᱮ ᱡᱟᱫᱟ ᱵᱚᱱ ᱥᱟᱨᱱᱟ ᱫᱷᱚᱨᱚᱢ ᱠᱳᱰ ᱵᱚᱱ ᱚᱞᱟ ᱧᱩᱛᱩᱢ, ᱛᱚᱵᱮ ᱟᱹᱱᱤᱡ ᱜᱮ ᱟᱵᱚᱣᱟᱜ ᱠᱩᱪ ᱯᱷᱟᱭᱫᱟ ᱢᱮᱱᱟᱜᱼᱟ᱾ ᱟᱨ ᱟᱜᱮ ᱵᱟᱲᱦᱟᱣ ᱨᱮᱱᱟᱜ ᱢᱤᱫᱴᱮᱱ ᱯᱮᱦᱞᱮ ᱠᱟᱫᱟᱢ ᱧᱟᱢᱚᱜᱼᱟ ᱤᱭᱟᱹ ᱫᱷᱚᱨᱚᱢ ᱠᱳᱰ ᱫᱩᱣᱟᱨᱟ ᱛᱮᱜᱮ᱾ ᱟᱨ ᱱᱤᱭᱟᱹ ᱯᱮ ᱧᱮᱞᱮᱫ ᱠᱟᱱ ᱜᱮᱭᱟ ᱵᱚᱭᱦᱟ, ᱱᱤᱭᱟᱹ ᱪᱮᱫ ᱞᱟᱹᱜᱤᱫ ᱱᱤᱭᱟᱹᱧ ᱦᱚᱨᱚᱜ ᱠᱟᱫᱟ? ᱩᱞᱴᱟᱹᱣ ᱜᱮᱭᱟ, ᱱᱚᱜᱼᱚᱭ ᱥᱩᱛᱟᱹᱢ ᱞᱟᱴᱠᱟᱜ ᱠᱟᱱᱟ, ᱱᱚᱜᱼᱚᱭ ᱩᱞᱴᱟᱹᱣ ᱤᱧ ᱦᱚᱨᱚᱜ ᱠᱟᱫᱟ᱾ ᱪᱮᱫ ᱞᱟᱹᱜᱤᱫ ᱤᱧ ᱦᱚᱨᱚᱜ ᱠᱟᱫᱟ? ᱟᱯᱮ ᱡᱚᱛᱚ ᱯᱮ ᱧᱮᱞ ᱵᱟᱲᱟᱭ ᱜᱮᱭᱟ ᱪᱮᱫ ᱞᱟᱹᱜᱤᱫ ᱤᱧ ᱦᱚᱨᱚᱜ ᱠᱟᱫᱟ᱾ ᱪᱮᱫᱟᱜ ᱟᱵᱚᱣᱟᱜ ᱫᱤᱢᱟᱜᱽ ᱜᱮ ᱩᱞᱴᱟᱹᱣ ᱜᱮᱛᱟ ᱵᱚᱱᱟ, ᱠᱤᱪᱨᱤᱡ ᱩᱞᱴᱟᱹᱣ ᱢᱟ ᱩᱞᱴᱟᱹᱣ ᱜᱮ᱾ ᱡᱚᱛᱚ ᱦᱚᱲᱟᱜ ᱵᱩᱫᱽᱫᱷᱤᱡᱤᱵᱤ ᱢᱮᱱᱟᱜ ᱠᱚᱣᱟ, ᱞᱮᱠᱤᱱ ᱫᱤᱢᱟᱜᱽ ᱫᱚ ᱩᱞᱴᱟᱹᱣ ᱜᱮᱛᱟ ᱵᱚᱱᱟ᱾ ᱛᱤᱱ ᱡᱚᱠᱷᱚᱡ ᱠᱚᱭᱟ, ᱛᱤᱱ ᱡᱚᱠᱷᱚᱡ ᱵᱟᱝ ᱠᱚᱭᱟ, ᱚᱱᱟ ᱵᱟᱵᱚᱱ ᱵᱟᱲᱟᱭᱟ᱾ ᱱᱤᱭᱟᱹ ᱫᱤᱢᱟᱜᱽ ᱵᱚᱱ ᱥᱟᱹᱦᱤ ᱛᱟᱵᱚᱱᱟ ᱵᱚᱭᱦᱟ᱾ ᱟᱨ ᱢᱟᱨᱟᱝ ᱜᱚᱢᱠᱮ ᱦᱮᱢᱚᱱᱛ ᱥᱚᱨᱠᱟᱨ, ᱡᱮ ᱤᱧᱟᱹᱜ ᱵᱷᱤᱰᱤᱭᱳᱢ ᱧᱮᱞᱮᱫ ᱠᱟᱱ ᱠᱷᱟᱡ, ᱛᱚ ᱱᱟᱥᱮᱭᱟᱜ ᱥᱚᱪ ᱜᱩᱱᱟᱹᱱ ᱠᱟᱛᱮᱫ, ᱟᱹᱰᱤ ᱵᱤᱪᱷᱲᱟ ᱦᱚᱲ ᱦᱮᱱᱟᱜ, ᱟᱹᱰᱤ ᱵᱤᱪᱷᱲᱟ ᱦᱚᱲ ᱠᱟᱱᱟ ᱵᱚᱱ᱾ ᱱᱟᱥᱮᱭᱟᱜ ᱟᱵᱚᱣᱟᱜ ᱡᱚᱲᱚ ᱵᱟᱵᱚᱱ ᱧᱟᱢ ᱮᱫᱟ᱾ ᱥᱚᱝᱵᱤᱫᱷᱟᱱ ᱨᱮ ᱡᱚᱲᱚ ᱢᱮᱱᱟᱜ ᱜᱮᱭᱟ, ᱞᱮᱠᱤᱱ ᱚᱱᱟ ᱟᱵᱚ ᱠᱚᱠᱚᱭ ᱵᱟᱵᱚᱱ ᱵᱟᱲᱟᱭ ᱠᱟᱱᱟ᱾ ᱱᱤᱭᱟᱹ ᱟᱢ ᱨᱚᱲ ᱞᱮᱠᱷᱟᱱ ᱩᱱ ᱡᱚᱠᱷᱮᱡ ᱡᱮ ᱜᱨᱤᱦ ᱢᱚᱱᱛᱨᱤ ᱴᱷᱮᱡ, ᱛᱚ ᱡᱟᱹᱨᱩᱲ ᱠᱩᱪ ᱱᱟ ᱠᱩᱪ ᱠᱟᱛᱷᱟ ᱛᱩᱫ ᱠᱚᱜ ᱠᱮᱭᱟ᱾ ᱟᱯᱮ ᱵᱩᱫᱽᱫᱷᱤᱡᱤᱵᱤ ᱦᱚᱲ ᱠᱟᱱᱟ ᱯᱮ, ᱞᱮᱠᱤᱱ ᱱᱟᱥᱮᱭᱟᱜ ᱱᱤᱭᱟᱹ ᱠᱚ ᱟᱵᱚ ᱵᱤᱠᱟᱥ ᱵᱟᱨᱮᱛᱮ ᱜᱩᱱᱟᱹᱱᱚᱜ ᱛᱟᱵᱚᱱ ᱯᱮ᱾ ᱟᱹᱰᱤ ᱵᱤᱪᱷᱲᱟ ᱦᱚᱲ ᱠᱟᱱᱟ ᱵᱚᱱ᱾ ᱟᱯᱮ ᱡᱚᱛᱚ ᱯᱮ ᱵᱟᱲᱟᱭ ᱠᱟᱱᱟ ᱱᱤᱭᱟᱹ ᱠᱟᱛᱷᱟ᱾ ᱞᱮᱠᱟ ᱪᱮᱠᱟᱛᱮ ᱠᱟᱛᱮ ᱟᱯᱮᱭᱟᱜ ᱥᱚᱪ ᱵᱟᱝ ᱵᱟᱲᱦᱟᱜ ᱠᱟᱱᱟ? ᱟᱵᱚ ᱠᱚᱨᱮᱱ ᱦᱟᱯᱲᱟᱢ ᱠᱚ ᱜᱚᱡ ᱪᱟᱞᱟᱣᱱᱟ, ᱟᱵᱚ ᱠᱚᱨᱮᱱ ᱛᱤᱞᱠᱟ ᱢᱟᱹᱡᱷᱤ ᱞᱮᱠᱟᱱ ᱦᱚᱲ, ᱵᱤᱫᱩ ᱪᱟᱸᱫᱟᱱ, ᱥᱚᱨᱤ, ᱥᱤᱫᱩ ᱠᱟᱹᱱᱩ, ᱯᱷᱩᱞᱳ ᱡᱷᱟᱱᱩ, ᱱᱩᱠᱩ ᱫᱚ ᱟᱹᱣᱲᱤᱭᱟᱜ ᱠᱚ ᱤᱭᱟᱹ ᱪᱟᱞᱟᱣ, ᱤᱭᱟᱹ ᱠᱚ ᱥᱟᱹᱦᱤᱫ ᱮᱱᱟ ᱩᱱᱠᱩ ᱫᱚ᱾ ᱱᱟᱥᱮᱭᱟᱜ ᱚᱸᱰᱮᱢ ᱨᱚᱲ ᱠᱟᱜ ᱠᱮᱭᱟ, ᱵᱚᱞᱮ ᱚᱸᱰᱮ ᱩᱱᱟᱹᱜ ᱫᱚ ᱟᱢᱟᱜ ᱦᱚᱥᱞᱟ ᱦᱩᱭ ᱠᱚᱜᱼᱟ ᱥᱮ ᱫᱤᱥᱚᱢ ᱦᱚᱲ ᱟᱨ ᱠᱚ ᱥᱟᱨᱦᱟᱣ ᱠᱟᱢ ᱠᱮᱭᱟ, ᱞᱮᱠᱤᱱ ᱟᱢ ᱚᱸᱰᱮ ᱫᱚ ᱪᱮᱫ ᱜᱮ ᱵᱟᱢ ᱨᱚᱲ ᱞᱮᱫᱟ᱾ ᱢᱟ ᱛᱚᱵᱮ ᱡᱟᱦᱟᱱᱟᱜ ᱨᱚᱲ ᱜᱟᱹᱞᱛᱤ ᱜᱮ ᱠᱷᱟᱡ ᱫᱚ ᱢᱟᱯᱷᱤᱧ ᱠᱷᱚᱡᱚᱜᱼᱟ᱾ ᱟᱨ ᱞᱮᱠᱤᱱ ᱵᱚᱭᱦᱟ, ᱱᱤᱭᱟᱹ ᱡᱚ ᱟᱝᱨᱚᱢ ᱥᱤᱫᱷᱟᱹ ᱠᱟᱛᱟ ᱯᱮ, ᱟᱨ ᱥᱤᱫᱷᱟᱹ ᱦᱚᱨᱚᱜ ᱯᱮ, ᱟᱨ ᱥᱤᱫᱷᱟᱹ ᱥᱚᱪ ᱫᱚᱦᱚᱭ ᱛᱟᱵᱚᱱ ᱯᱮ, ᱛᱚᱵᱮ ᱟᱱᱮ ᱜᱮ ᱥᱚᱢᱟᱡᱽ ᱵᱟᱧᱪᱟᱣ ᱛᱟᱵᱚᱱᱟ ᱟᱨ ᱟᱜᱮ ᱵᱟᱲᱦᱟᱣ ᱛᱟᱵᱚᱱᱟ᱾ ᱢᱟ ᱛᱚᱵᱮ ᱡᱟᱦᱟᱱᱟᱜ ᱨᱚᱲ ᱜᱟᱹᱞᱛᱤ ᱠᱷᱟᱡ ᱢᱟᱯᱷᱤᱧ ᱠᱷᱚᱡᱚᱜᱼᱟ᱾ ᱢᱟ ᱛᱚᱵᱮ ᱡᱚᱦᱟᱨ ᱜᱮ᱾